ᱧᱮᱞᱟᱵᱚᱱ ᱚᱱᱠᱟ ᱪᱮᱫ ᱠᱷᱟᱥᱤᱭᱟᱛ ᱢᱮᱱᱟᱜᱼᱟ ᱱᱚᱰᱮ ᱩᱱᱟᱹᱜ ᱦᱚᱲ ᱠᱚ ᱦᱤᱡᱩᱜ ᱠᱟᱱᱟ ᱟᱨ ᱪᱮᱫ ᱠᱚ ᱪᱤᱠᱟᱹᱭᱮᱫᱼᱟ ᱱᱚᱣᱟ ᱵᱩᱨᱩ ᱵᱷᱤᱛᱤᱨ ᱨᱮ, ᱡᱟᱦᱟᱸ ᱨᱮ ᱵᱚᱸᱜᱟ ᱛᱷᱟᱱ ᱦᱩᱭ ᱞᱮᱱᱟ, ᱚᱱᱟ ᱵᱚᱸᱜᱟ ᱛᱷᱟᱱ ᱠᱷᱚᱱ ᱠᱚ ᱯᱩᱨᱟᱹ ᱵᱩᱨᱩ ᱪᱚᱴ ᱡᱟᱦᱟᱸ ᱯᱮ ᱧᱮᱞᱮᱫ ᱛᱟᱦᱮᱸᱫ, ᱮᱱᱟᱝ ᱤᱧ ᱩᱫᱩᱜ ᱟᱯᱮ ᱠᱟᱱ ᱛᱟᱦᱮᱸᱫ, ᱚᱱᱟ ᱵᱩᱨᱩ ᱪᱮᱛᱟᱱ ᱨᱮ ᱪᱮᱫ ᱚᱱᱠᱟ ᱢᱮᱱᱟᱜᱼᱟ, ᱟᱫᱚ ᱦᱚᱲ ᱱᱚᱝᱠᱟ ᱠᱚ ᱦᱤᱡᱩᱜ ᱠᱟᱱᱟ᱾ ᱥᱮᱱ ᱠᱟᱛᱮ ᱵᱚᱱ ᱧᱮᱞᱟ ᱥᱤᱫᱷᱟᱹ ᱵᱩᱨᱩ ᱪᱮᱛᱟᱱ ᱨᱮ ᱪᱮᱫ ᱚᱱᱠᱟ ᱵᱩᱨᱩ ᱪᱮᱛᱟᱱ ᱨᱮ ᱢᱮᱱᱟᱜ ᱟᱠᱟᱫ, ᱦᱚᱲ ᱩᱱᱟᱹᱜ ᱨᱟᱹᱥᱠᱟᱹ ᱛᱮᱠᱚ ᱦᱤᱡᱩᱜ ᱠᱟᱱᱟ᱾ ᱟᱨ ᱠᱩᱞᱤ ᱠᱚᱣᱟ ᱵᱚ ᱪᱮᱛᱟᱱ ᱥᱮᱴᱮᱨ ᱠᱟᱛᱮ ᱪᱮᱫ ᱠᱚ ᱪᱤᱠᱟᱹᱭᱮᱫᱼᱟ ᱪᱮᱛᱟᱱ ᱨᱮ᱾ ᱟᱨ ᱱᱚᱛᱮ ᱯᱩᱨᱟᱹ ᱡᱷᱟᱨᱱᱟ ᱢᱮᱱᱟᱜᱼᱟ, ᱱᱚᱰᱮ ᱟᱹᱰᱤ ᱰᱮᱧᱡᱟᱨ ᱡᱟᱭᱜᱟ ᱠᱟᱱᱟ, ᱡᱟᱦᱟᱸ ᱯᱮ ᱧᱮᱞ ᱫᱟᱲᱮᱭᱟᱜ ᱠᱟᱱᱟ᱾ ᱦᱚᱲ ᱦᱤᱡᱩᱜ ᱯᱩᱨᱟᱹ ᱢᱩᱥᱠᱤᱞ ᱜᱮᱭᱟ᱾ ᱟᱨ ᱱᱚᱣᱟ ᱵᱷᱤᱛᱤᱨ ᱨᱮ ᱯᱩᱨᱟᱹ ᱴᱷᱮᱞᱟ ᱯᱮᱞᱟ ᱞᱮᱠᱟ ᱦᱤᱡᱩᱜ ᱦᱩᱭᱩᱜ ᱠᱟᱱᱟ᱾ ᱡᱩᱫᱤ ᱢᱤᱫ ᱦᱚᱲ ᱡᱩᱫᱤ ᱧᱩᱨ ᱟᱠᱟᱱᱟᱭ ᱞᱟᱛᱟᱨ, ᱮᱱᱠᱷᱟᱱ ᱩᱱᱤᱭᱟᱜ ᱡᱤᱵᱚᱱ ᱵᱟᱧᱪᱟᱣ ᱞᱟᱹᱜᱤᱫ ᱫᱚ ᱢᱩᱥᱠᱤᱞ ᱜᱮᱭᱟ᱾ ᱟᱨ ᱱᱚᱣᱟ ᱢᱩᱥᱠᱤᱞ ᱵᱷᱤᱛᱤᱨ ᱨᱮ ᱤᱧ ᱨᱮᱱ ᱡᱚᱴᱟᱣ ᱠᱚ ᱡᱚᱛᱚ ᱠᱚ ᱢᱟᱲᱟᱝ ᱥᱮᱫ ᱠᱚ ᱞᱟᱦᱟ ᱪᱟᱵᱟᱭᱮᱱ ᱜᱮᱭᱟ᱾ ᱟᱨ ᱠᱩᱞᱤ ᱠᱚᱣᱟ ᱵᱚ ᱡᱮᱛᱮ ᱪᱮᱛᱟᱱ ᱨᱟᱠᱟᱵ ᱥᱟᱹᱛ ᱠᱟᱛᱮ ᱟᱨ ᱪᱮᱫ ᱠᱚ ᱪᱤᱠᱟᱹᱭᱮᱫᱼᱟ ᱪᱮᱛᱟᱱ ᱨᱮ, ᱚᱱᱠᱟᱱ ᱪᱮᱫ ᱠᱷᱟᱥᱤᱭᱚᱛ ᱢᱮᱱᱟᱜᱼᱟ᱾ ᱧᱮᱞ ᱫᱟᱲᱮᱭᱟᱜ ᱠᱟᱱᱟ ᱯᱮ ᱡᱟᱦᱟᱸ ᱞᱮᱠᱟ ᱥᱛᱷᱤᱛᱤ ᱠᱨᱤᱴᱤᱠᱟᱞ᱾ ᱱᱚᱛᱮ ᱨᱮ ᱢᱮᱱᱟᱜᱼᱟ ᱡᱷᱟᱨᱱᱟ, ᱟᱹᱰᱤ ᱥᱮᱞᱯᱷᱤ ᱠᱚᱠᱚ ᱤᱫᱤᱭᱮᱫᱼᱟ, ᱥᱮᱞᱯᱷᱤ ᱯᱞᱮᱥ ᱞᱮᱠᱟ ᱠᱚ ᱧᱮᱞ ᱧᱟᱢᱮᱫᱼᱟ, ᱵᱩᱡᱷᱟᱹᱣᱮᱫᱼᱟ ᱠᱚ᱾ ᱱᱚᱣᱟ ᱯᱩᱱᱟᱹᱭ ᱵᱩᱨᱩ ᱨᱮ ᱡᱟᱦᱟᱸ ᱞᱮᱠᱟ ᱦᱚᱲ ᱠᱚ ᱠᱟᱞᱠᱟᱞᱟᱜ ᱠᱟᱱᱟ, ᱟᱨ ᱯᱩᱨᱟᱹ ᱰᱮᱧᱡᱟᱨ ᱡᱟᱭᱜᱟ ᱠᱟᱱᱟ, ᱚᱱᱟ ᱢᱟᱧ ᱢᱮᱱᱮᱫ ᱜᱮᱭᱟ, ᱰᱮᱧᱡᱟᱨ ᱡᱟᱭᱜᱟ ᱠᱟᱱᱟ᱾ ᱟᱨ ᱱᱚᱰᱮ ᱡᱩᱫᱤ ᱚᱠᱚᱭ ᱵᱷᱩᱞ ᱛᱮᱦᱚᱸ ᱧᱩᱨ ᱟᱠᱟᱱᱟ, ᱮᱱᱠᱷᱟᱱ ᱫᱚ ᱩᱱᱤ ᱵᱟᱧᱪᱟᱣ ᱞᱟᱹᱜᱤᱫ ᱫᱚ ᱵᱚᱦᱩᱛ ᱢᱩᱥᱠᱤᱞ ᱜᱮᱭᱟ᱾ ᱟᱨ ᱱᱚᱣᱟ ᱨᱤᱠᱥ ᱨᱮ ᱪᱮᱫ ᱞᱮᱠᱟ ᱦᱚᱲ ᱠᱚ ᱨᱟᱠᱟᱵ ᱠᱟᱱᱟ, ᱪᱮᱫ ᱩᱱᱟᱹᱜ ᱨᱟᱹᱥᱠᱟᱹ ᱠᱚ ᱵᱩᱡᱷᱟᱹᱣᱮᱫᱼᱟ, ᱱᱚᱰᱮ ᱠᱚ ᱨᱟᱠᱟᱵ ᱠᱟᱱᱟ, ᱩᱱᱟᱹᱜ ᱨᱟᱹᱥᱠᱟᱹ ᱪᱮᱫ ᱢᱮᱱᱟᱜᱼᱟ ᱪᱮᱛᱟᱱ ᱨᱮ? ᱥᱮᱱ ᱠᱟᱛᱮᱫ ᱵᱚ ᱧᱮᱞᱟ ᱟᱨ ᱵᱚ ᱪᱮᱛᱟᱱ ᱨᱮᱜᱮ ᱵᱚ ᱠᱩᱞᱤ ᱵᱩᱡᱷᱟᱹᱣ ᱠᱚᱣᱟ ᱪᱮᱫ ᱚᱱᱠᱟ ᱠᱷᱟᱥᱤᱭᱚᱛ ᱢᱮᱱᱟᱜᱼᱟ᱾ ᱯᱷᱟᱭᱱᱟᱞᱤ ᱯᱩᱱᱟᱹᱭ ᱵᱩᱨᱩ ᱪᱮᱛᱟᱱ ᱵᱚ ᱨᱟᱠᱟᱵ ᱥᱮᱴᱮᱨ ᱟᱠᱟᱱᱟ ᱟᱨ ᱱᱚᱣᱟ ᱪᱮᱛᱟᱱ ᱨᱮ ᱯᱩᱨᱟᱹ ᱦᱚᱲ ᱜᱮ ᱦᱚᱲ ᱢᱮᱱᱟᱜ ᱟᱠᱟᱫ ᱠᱚᱣᱟ᱾ ᱯᱩᱨᱟᱹ ᱱᱚᱣᱟ ᱢᱩᱪᱟᱹᱫ ᱠᱷᱚᱱ ᱦᱟᱱᱟ ᱢᱩᱪᱟᱹᱫ ᱦᱟᱹᱨᱤᱡ ᱦᱚᱲ ᱜᱮ ᱦᱚᱲ ᱢᱮᱱᱟᱜ ᱟᱠᱟᱫ ᱠᱚᱣᱟ᱾ ᱱᱚᱰᱮ ᱛᱟᱲᱟᱢ ᱵᱟᱲᱟ ᱞᱟᱹᱜᱤᱫ ᱢᱟ ᱢᱩᱥᱠᱤᱞ ᱠᱟᱛᱷᱟ, ᱱᱚᱰᱮ ᱛᱤᱸᱜᱩ ᱞᱟᱹᱜᱤᱫ ᱦᱚᱸ ᱴᱟᱦᱨᱟᱣ ᱵᱟᱹᱱᱩᱜᱼᱟ᱾ ᱱᱚᱣᱟ ᱡᱚ ᱰᱮᱧᱡᱟᱨ ᱡᱟᱭᱜᱟ ᱨᱮ ᱪᱮᱫᱟᱜ ᱦᱚᱲ ᱠᱚ ᱦᱤᱡᱩᱜ ᱠᱟᱱᱟ? ᱪᱮᱫ ᱱᱚᱰᱮ ᱨᱟᱹᱥᱠᱟᱹ ᱠᱚ ᱧᱟᱢᱮᱜᱼᱟ? ᱱᱚᱰᱮ ᱢᱟ ᱚᱱᱠᱟᱱ ᱪᱮᱫ ᱢᱤᱫᱴᱟᱹᱝ ᱟᱠᱚᱨᱥᱚᱱᱤᱭᱚ ᱡᱤᱱᱤᱥ ᱦᱚᱸ ᱵᱟᱹᱱᱩᱜᱼᱟ᱾ ᱮᱠᱮᱱ ᱫᱷᱤᱨᱤ ᱟᱨ ᱛᱟᱥᱟᱫ ᱜᱟᱡᱟᱲ ᱜᱮ ᱢᱮᱱᱟᱜᱼᱟ᱾ ᱛᱚ ᱱᱚᱰᱮ ᱵᱚ ᱠᱩᱞᱤ ᱵᱩᱡᱷᱟᱹᱣ ᱠᱚᱣᱟ ᱛᱤᱱᱟᱹᱜ ᱜᱟᱱ ᱠᱚᱲᱟ ᱠᱚ ᱠᱩᱲᱤ ᱠᱚ ᱡᱟᱦᱟᱸ ᱠᱚ ᱦᱤᱡᱩᱜ ᱠᱟᱱᱟ ᱱᱚᱰᱮ, ᱪᱮᱫ ᱱᱚᱰᱮ ᱠᱚ ᱪᱤᱠᱟᱹᱭᱮᱫᱼᱟ, ᱪᱮᱫ ᱨᱟᱹᱥᱠᱟᱹ ᱠᱚ ᱧᱟᱢᱮᱫᱼᱟ ᱱᱚᱣᱟ ᱵᱩᱨᱩ ᱪᱮᱛᱟᱱ ᱨᱮ᱾ ᱢᱟᱥᱮ ᱠᱟᱹᱡ ᱞᱟᱹᱭ ᱵᱤᱱ, ᱪᱮᱫ ᱨᱟᱹᱥᱠᱟᱹ ᱵᱩᱡᱷᱟᱹᱜ ᱠᱟᱱᱟ? ᱱᱚᱰᱮ ᱵᱚ ᱞᱟᱹᱭᱟ? ᱦᱚᱸ᱾ ᱱᱚᱰᱮ ᱫᱚ ᱱᱤᱦᱟᱹᱛᱤ ᱵᱩᱨᱩ ᱨᱟᱹᱥᱠᱟᱹ ᱜᱮ, ᱵᱩᱨᱩ ᱡᱟᱛᱨᱟ᱾ ᱯᱨᱚᱛᱮᱠ ᱵᱚᱨᱥᱚ ᱱᱚᱣᱟ ᱵᱚᱸᱜᱟ ᱜᱮ ᱦᱩᱭᱩᱜᱼᱟ᱾ ᱟᱨ ᱱᱚᱰᱮ ᱫᱚ ᱞᱟᱛᱟᱨ ᱦᱚᱸ ᱵᱚᱸᱜᱟ ᱵᱩᱨᱩ ᱦᱩᱭᱩᱜᱼᱟ, ᱵᱚᱸᱜᱟ ᱵᱩᱨᱩ ᱥᱟᱶᱛᱮ ᱱᱚᱰᱮ ᱡᱟᱛᱨᱟ ᱦᱚᱸ ᱦᱩᱭᱩᱜᱼᱟ᱾ ᱟᱪᱪᱷᱟ, ᱪᱮᱫ ᱪᱮᱫ ᱵᱚᱸᱜᱟ ᱵᱩᱨᱩ ᱟᱨ ᱪᱮᱫ? ᱵᱩᱨᱩ ᱵᱚᱸᱜᱟ᱾ ᱵᱩᱨᱩ ᱵᱚᱸᱜᱟ᱾ ᱱᱚᱰᱮ ᱟᱹᱰᱤ ᱜᱟᱱ ᱢᱟᱹᱱᱥᱤᱠ ᱯᱷᱟᱹᱱᱥᱤᱠ ᱦᱩᱭᱩᱜᱼᱟ, ᱡᱟᱦᱟᱸᱭᱟᱜ ᱢᱚᱱᱮ ᱠᱟᱛᱷᱟ ᱦᱚᱸ ᱱᱚᱰᱮ ᱯᱩᱨᱩᱱᱚᱜᱼᱟ᱾ ᱟᱪᱪᱷᱟ, ᱟᱹᱵᱤᱱ ᱫᱚ ᱚᱠᱟ ᱠᱷᱚᱱ ᱵᱤᱱ ᱦᱮᱡ ᱟᱠᱟᱱᱟ? ᱜᱩᱫᱷᱤᱱᱟᱹᱲᱤ ᱠᱷᱚᱱ᱾ ᱜᱩᱫᱷᱤᱱᱟᱹᱲᱤ᱾ ᱛᱤᱱᱟᱹᱜ ᱥᱟᱺᱜᱤᱧ ᱱᱚᱰᱮ ᱠᱷᱚᱱ? ᱱᱚᱰᱮ ᱠᱷᱚᱱ 40 ᱠᱤᱞᱳᱢᱤᱴᱟᱨ᱾ 40 ᱠᱤᱞᱳᱢᱤᱴᱟᱨ ᱠᱷᱚᱱ ᱱᱚᱰᱮ ᱵᱩᱨᱩ ᱡᱟᱛᱨᱟ ᱧᱮᱞ ᱵᱚ ᱦᱮᱡ ᱟᱠᱟᱱᱟ᱾ ᱦᱮᱡ ᱟᱠᱟᱱᱟ ᱵᱚ᱾ ᱦᱮᱸ᱾ ᱮᱱᱠᱷᱟᱱ ᱵᱩᱨᱩ ᱪᱮᱛᱟᱱ ᱨᱮᱫᱚ ᱚᱱᱠᱟ ᱫᱚ ᱪᱮᱫ ᱦᱚᱸ ᱵᱟᱹᱱᱩᱜᱼᱟ? ᱵᱩᱨᱩ ᱪᱮᱛᱟᱱ ᱨᱮᱫᱚ ᱱᱚᱣᱟ ᱜᱮ ᱢᱤᱫᱴᱟᱝ ᱟᱴᱨᱟᱠᱥᱚᱱ ᱜᱮ, ᱩᱱᱟᱹᱜ ᱪᱮᱛᱟᱱ ᱠᱷᱚᱱ ᱞᱟᱛᱟᱨ ᱪᱮᱫ ᱞᱮᱠᱟ ᱧᱮᱞᱚᱜᱼᱟ᱾ ᱟᱪᱪᱷᱟ, ᱟᱪᱪᱷᱟ᱾ ᱱᱩᱠᱤᱱ ᱠᱤᱱ ᱢᱮᱱ ᱠᱮᱜᱼᱟ, ᱫᱚ ᱵᱩᱨᱩ ᱪᱮᱛᱟᱱ ᱠᱷᱚᱱ ᱡᱟᱦᱟᱸ ᱞᱟᱛᱟᱨ ᱧᱮᱞᱚᱜ ᱠᱟᱱᱟ, ᱱᱚᱣᱟ ᱜᱮ ᱢᱤᱫᱴᱟᱝ ᱟᱴᱨᱟᱠᱥᱚᱱ ᱢᱮᱱᱛᱮ᱾ ᱛᱚ ᱟᱨᱦᱚᱸ ᱵᱚ ᱠᱩᱞᱤ ᱠᱚᱣᱟ, ᱠᱩᱲᱤ ᱠᱚᱵᱚ ᱠᱩᱞᱤ ᱠᱚᱣᱟ ᱪᱮᱫ ᱱᱚᱰᱮ ᱠᱚ ᱨᱟᱹᱥᱠᱟᱹ ᱠᱚ ᱧᱟᱢᱮᱜᱼᱟ ᱢᱮᱱᱛᱮ᱾ ᱱᱩᱠᱩ ᱱᱚᱰᱮ ᱠᱚ ᱫᱩᱲᱩᱵ ᱟᱠᱟᱱᱟ, ᱠᱩᱞᱤ ᱠᱚᱣᱟ ᱵᱚ ᱪᱮᱫ ᱨᱟᱹᱥᱠᱟᱹ ᱠᱚ ᱧᱟᱢᱮᱜᱼᱟ ᱱᱚᱣᱟ ᱪᱮᱛᱟᱱ ᱨᱮ᱾ ᱟᱪᱪᱷᱟ, ᱞᱟᱹᱭ ᱯᱮᱥᱮ, ᱪᱮᱫ ᱨᱟᱹᱥᱠᱟᱹ ᱯᱮ ᱧᱟᱢᱮᱜᱼᱟ ᱱᱚᱣᱟ ᱵᱩᱨᱩ ᱪᱮᱛᱟᱱ ᱨᱮ? ᱪᱮᱫ ᱞᱟᱹᱜᱤᱫ ᱯᱮ ᱦᱮᱡ ᱟᱠᱟᱱᱟ ᱱᱚᱰᱮ? ᱫᱟᱬᱟᱱ ᱞᱮ ᱦᱮᱡ ᱟᱠᱟᱱᱟ ᱱᱚᱝᱠᱟ ᱜᱮ᱾ ᱛᱚ ᱱᱚᱣᱟ ᱵᱩᱨᱩ ᱪᱮᱛᱟᱱ ᱨᱮ ᱠᱷᱟᱹᱞᱤ ᱨᱟᱹᱥᱠᱟᱹ ᱜᱮ ᱵᱩᱡᱷᱟᱹᱜ ᱠᱟᱱᱟ ᱢᱮᱱᱛᱮ ᱠᱚ ᱢᱮᱱᱮᱫᱼᱟ, ᱚᱱᱠᱟ ᱪᱮᱫ ᱠᱷᱟᱥᱤᱭᱚᱛ ᱵᱟᱠᱚ ᱞᱟᱹᱭ ᱫᱟᱲᱮᱭᱟᱜ ᱠᱟᱱᱟ ᱚᱠᱚᱭ ᱦᱚᱸ᱾ ᱛᱚ ᱪᱮᱫ ᱵᱩᱡᱷᱟᱹᱜ ᱠᱟᱱᱟ ᱱᱚᱣᱟ ᱵᱩᱨᱩ ᱪᱚᱴ ᱨᱮ? ᱟᱨᱦᱚᱸ ᱵᱚ ᱠᱩᱞᱤ ᱠᱚᱣᱟ᱾ ᱥᱤᱱᱤᱭᱚᱨ ᱦᱚᱲ ᱢᱟ ᱵᱟᱠᱚ ᱧᱮᱞ ᱧᱟᱢᱚᱜ ᱠᱟᱱᱟ ᱱᱚᱰᱮ, ᱡᱮᱛᱮ ᱭᱩᱛᱷ ᱠᱚᱜᱮ ᱠᱚ ᱧᱮᱞᱚᱜ ᱠᱟᱱᱟ, ᱮᱱᱠᱤ ᱡᱩᱣᱟᱹᱱ ᱠᱚᱲᱟ ᱠᱩᱲᱤ ᱠᱚᱜᱮ ᱠᱚ ᱧᱮᱞᱚᱜ ᱠᱟᱱᱟ ᱱᱚᱣᱟ ᱪᱮᱛᱟᱱ ᱨᱮ᱾ ᱠᱩᱞᱤ ᱠᱚᱣᱟ ᱵᱚ ᱟᱨᱦᱚᱸ, ᱪᱮᱫ ᱱᱚᱰᱮ ᱨᱟᱹᱥᱠᱟᱹ ᱚᱱᱠᱟ ᱵᱩᱡᱷᱟᱹᱜ ᱠᱟᱱᱟ? ᱟᱫᱚ ᱱᱚᱰᱮ ᱦᱮᱡ ᱠᱟᱛᱮᱫ ᱠᱚ ᱫᱩᱲᱩᱵ ᱡᱤᱨᱟᱹᱣ ᱠᱚᱜ ᱠᱟᱱᱟ, ᱧᱮᱞᱚᱜ ᱠᱟᱱᱟ, ᱱᱚᱰᱮ ᱧᱮᱞᱚᱜ ᱠᱟᱱᱟ, ᱟᱫᱚ ᱵᱟᱰᱟᱭᱚᱜ ᱠᱟᱱᱟ, ᱟᱫᱚ ᱱᱚᱰᱮ ᱨᱟᱠᱟᱵ ᱛᱮ ᱡᱟᱦᱟᱸ ᱠᱚ ᱞᱟᱸᱜᱟᱜ ᱠᱟᱱᱟ, ᱞᱟᱸᱜᱟ ᱠᱟᱛᱮᱫ ᱱᱚᱰᱮ ᱠᱚ ᱡᱤᱨᱟᱹᱜ ᱠᱟᱱᱟ, ᱛᱟᱨᱯᱚᱨᱮ ᱟᱬᱜᱚ ᱠᱟᱛᱮᱫ ᱟᱨ ᱯᱟᱹᱨᱤ ᱠᱚ ᱪᱟᱞᱟᱜ ᱠᱟᱱᱟ᱾ ᱛᱚ ᱚᱱᱟ ᱨᱟᱠᱟᱵ ᱟᱬᱜᱚ ᱨᱮ ᱪᱮᱫ ᱨᱟᱹᱥᱠᱟᱹ ᱠᱚ ᱧᱟᱢᱮᱜᱼᱟ ᱱᱚᱰᱮ ᱫᱩᱲᱩᱵ ᱡᱤᱨᱟᱹᱣ ᱨᱮ, ᱚᱱᱟ ᱵᱚ ᱠᱩᱞᱤ ᱠᱚᱣᱟ᱾ ᱢᱟᱥᱮ ᱞᱟᱹᱭ ᱢᱮ, ᱪᱮᱫ ᱨᱟᱹᱥᱠᱟᱹ ᱚᱱᱠᱟ ᱵᱩᱡᱷᱟᱹᱜ ᱠᱟᱱᱟ ᱱᱚᱣᱟ ᱵᱩᱨᱩ ᱪᱚᱴ ᱨᱮ? ᱟᱹᱰᱤ ᱨᱟᱹᱥᱠᱟᱹ ᱵᱩᱡᱷᱟᱹᱜ ᱠᱟᱱᱟ᱾ ᱪᱮᱫ ᱞᱮᱠᱟ ᱨᱟᱹᱥᱠᱟᱹ? ᱢᱟᱱᱮ ᱱᱚᱣᱟ ᱨᱟᱠᱟᱵ ᱮᱱᱟ ᱯᱮ, ᱡᱟᱦᱟᱸ ᱞᱟᱸᱜᱟᱭᱮᱱᱟ ᱯᱮ, ᱱᱚᱰᱮ ᱡᱤᱨᱟᱹᱣ ᱮᱱᱟ ᱯᱮ ᱟᱨ ᱯᱟᱹᱨᱤ ᱯᱮ ᱟᱬᱜᱚᱜ ᱠᱟᱱᱟ, ᱪᱮᱫ ᱚᱱᱠᱟ ᱱᱚᱰᱮ ᱵᱩᱡᱷᱟᱹᱜ ᱠᱟᱱᱟ? ᱱᱚᱰᱮ ᱵᱩᱨᱩ ᱦᱤᱡᱩᱜ ᱨᱮᱱᱟᱜ ᱪᱮᱫ ᱢᱟᱱᱮ ᱠᱷᱟᱥᱤᱭᱚᱛ ᱪᱮᱫ ᱢᱮᱱᱟᱜᱼᱟ? ᱟᱫᱚ ᱵᱩᱨᱩ ᱦᱮᱡ ᱞᱮᱱᱠᱷᱟᱱ ᱢᱤᱫᱴᱮᱱ ᱱᱚᱝᱠᱟ ᱦᱩᱭᱩᱜᱼᱟ, ᱦᱟᱱᱠᱟ ᱦᱩᱭᱩᱜᱼᱟ, ᱪᱮᱫ ᱚᱱᱠᱟ? ᱚᱱᱟ ᱫᱚ ᱵᱟᱹᱞᱤᱧ ᱵᱟᱲᱟᱭ ᱟᱠᱟᱫᱼᱟ᱾ ᱦᱮᱸ᱾ ᱛᱚ ᱯᱷᱟᱥᱴ ᱴᱟᱭᱤᱢ ᱞᱤᱧ ᱦᱤᱡᱩᱜ ᱠᱟᱱᱟ ᱥᱮ ᱪᱮᱫ ᱦᱚᱸ ᱵᱟᱹᱞᱤᱧ ᱵᱟᱲᱟᱭᱟ᱾ ᱯᱷᱟᱥᱴ ᱴᱟᱭᱤᱢ ᱵᱤᱱ ᱦᱤᱡᱩᱜ ᱠᱟᱱᱟ? ᱦᱮᱸ᱾ ᱛᱚ ᱥᱮᱱ ᱱᱟᱞᱮ᱾ ᱦᱚᱲ ᱠᱚᱜᱮ, ᱦᱚᱲ ᱜᱮ ᱱᱟᱦᱟᱜ ᱠᱩᱥᱤ ᱢᱟ᱾ ᱟᱨ ᱫᱟᱨᱮ ᱫᱷᱤᱨᱤ ᱠᱚ ᱢᱮᱱᱟᱜᱼᱟ᱾ ᱟᱪᱪᱷᱟ, ᱦᱚᱲ ᱧᱮᱞ ᱠᱟᱛᱮ ᱜᱮ ᱟᱹᱵᱤᱱ ᱦᱚᱸᱵᱤᱱ ᱦᱮᱡ ᱟᱠᱟᱱᱟ? ᱵᱟᱝ, ᱦᱳᱭ ᱛᱚ, ᱢᱮᱱᱟ ᱠᱚ ᱟᱹᱰᱤ ᱨᱟᱹᱥᱠᱟᱹ ᱵᱩᱡᱷᱟᱹᱜᱼᱟ ᱡᱮ ᱵᱩᱨᱩ ᱪᱮᱛᱟᱱ ᱠᱷᱚᱱ ᱡᱚᱛᱚᱣᱟᱜ ᱧᱮᱞᱚᱜᱼᱟ, ᱫᱤᱥᱚᱢ ᱢᱟᱱᱮ ᱞᱟᱛᱟᱨ ᱨᱮ ᱡᱟᱦᱟᱸ ᱛᱤᱱᱟᱹᱜ ᱛᱟᱦᱮᱱᱟ, ᱧᱮᱞᱚᱜᱼᱟ, ᱚᱱᱟ ᱠᱷᱟᱹᱛᱤᱨ ᱞᱮ ᱨᱟᱹᱥᱠᱟᱹ ᱟᱠᱟᱱᱟ᱾ ᱚᱠᱟ ᱠᱷᱚᱱ ᱯᱮ ᱦᱮᱡ ᱟᱠᱟᱱᱟ? ᱛᱤᱱᱟᱹᱜ ᱥᱟᱺᱜᱤᱧ ᱠᱷᱚᱱ? ᱡᱚᱥᱤᱯᱩᱨ ᱠᱷᱚᱱ ᱞᱮ ᱦᱮᱡ ᱟᱠᱟᱱᱟ᱾ ᱡᱚᱥᱤᱯᱩᱨ ᱠᱷᱚᱱ? ᱨᱚᱲ ᱞᱟᱹᱜᱤᱫ ᱦᱚᱸ ᱞᱟᱡᱟᱣ ᱜᱮᱠᱚ ᱵᱩᱡᱷᱟᱹᱣᱮᱫᱼᱟ, ᱡᱟᱦᱟᱸ ᱫᱚ ᱱᱚᱰᱮ ᱦᱤᱡᱩᱜ ᱠᱟᱱᱟ ᱠᱚ ᱟᱨ ᱱᱚᱰᱮ ᱠᱷᱚᱱ ᱵᱟᱦᱨᱮ ᱥᱮᱫ ᱠᱚ ᱧᱮᱞᱮᱫᱼᱟ, ᱡᱮᱛᱮ ᱦᱚᱲ ᱯᱨᱟᱭ ᱛᱚ ᱱᱚᱣᱟ ᱜᱮᱠᱚ ᱢᱮᱱ ᱠᱮᱜᱼᱟ, ᱟᱫᱚ ᱡᱟᱦᱟᱸ ᱪᱮᱛᱟᱱ ᱠᱷᱚᱱ ᱞᱟᱛᱟᱨ ᱥᱮᱫ ᱡᱟᱦᱟᱸ ᱧᱮᱞᱚᱜ ᱠᱟᱱᱟ, ᱚᱱᱟᱜᱮ ᱨᱟᱹᱥᱠᱟᱹ ᱫᱚ ᱢᱮᱱᱛᱮ ᱠᱚ ᱢᱮᱱ ᱟᱠᱟᱫᱼᱟ᱾ ᱟᱨ ᱱᱚᱰᱮ ᱦᱤᱡᱩᱜ ᱠᱟᱱᱟ ᱠᱚ, ᱫᱩᱲᱩᱵ ᱡᱤᱨᱟᱹᱜ ᱠᱟᱱᱟ ᱠᱚ, ᱵᱟᱵᱟ ᱨᱮᱭᱟᱜ ᱰᱟᱹᱨ ᱞᱮᱠᱟᱱᱟᱜ ᱨᱟᱪᱟ ᱠᱟᱛᱮᱫ ᱠᱚ ᱟᱬᱜᱚ ᱨᱩᱣᱟᱹᱲᱚᱜ ᱠᱟᱱᱟ᱾ ᱟᱨ ᱱᱤᱱᱟᱹ ᱜᱮᱠᱚ ᱢᱮᱱ ᱠᱮᱜᱼᱟ, ᱫᱚ ᱪᱮᱛᱟᱱ ᱠᱷᱚᱱ ᱡᱟᱦᱟᱸ ᱞᱟᱛᱟᱨ ᱧᱮᱞᱚᱜ ᱠᱟᱱᱟ ᱵᱩᱨᱩ ᱪᱮᱛᱟᱱ ᱠᱷᱚᱱ, ᱚᱱᱟᱜᱮ ᱨᱟᱹᱥᱠᱟᱹ ᱫᱚᱠᱚ ᱵᱷᱟᱹᱵᱤᱭᱮᱜᱼᱟ ᱢᱮᱱᱛᱮ ᱠᱚ ᱞᱟᱹᱭ ᱠᱮᱜᱼᱟ᱾ ᱯᱩᱱᱟᱹᱭ ᱵᱩᱨᱩ ᱠᱷᱚᱱ ᱨᱚᱢᱮᱥ, ᱦᱚ ᱥᱟᱱᱛᱟᱲᱤ ᱱᱤᱭᱩᱡᱽ᱾